ᱚᱞᱪᱤᱠᱤ ᱛᱮ ᱪᱮᱫ ᱞᱮᱠᱟ ᱛᱮᱵᱚᱱ ᱚᱞᱟ, ᱩᱥᱟᱹᱨᱟ ᱚᱞ ᱟᱨ ᱞᱟᱹᱴᱩ ᱦᱟᱛᱮᱨ ᱚᱞ, ᱡᱟᱦᱟᱸ ᱫᱚ ᱯᱟᱲᱦᱟᱣ ᱚᱞ᱾ ᱛᱚ ᱚᱞᱪᱤᱠᱤ ᱛᱮ ᱥᱢᱚᱞ ᱞᱮᱴᱟᱨ ᱟᱨ ᱠᱮᱯᱤᱴᱟᱞ ᱞᱮᱴᱟᱨ ᱥᱮ ᱠᱟᱹᱴᱤᱡ ᱦᱟᱛᱮᱨ ᱥᱮ ᱞᱟᱹᱴᱩ ᱦᱟᱛᱮᱨ ᱪᱮᱫ ᱞᱮᱠᱟ ᱛᱮᱵᱚᱱ ᱚᱞᱟ, ᱚᱱᱟᱧ ᱧᱮᱞ ᱦᱚᱪᱚᱭᱮᱫ ᱵᱚᱱᱟ᱾ ᱛᱚ ᱱᱚᱝᱠᱟᱱᱟᱜ ᱯᱷᱩᱞ ᱵᱷᱤᱰᱤᱭᱳ ᱥᱮ ᱥᱟᱱᱟᱢᱟᱜ ᱚᱞᱪᱤᱠᱤ ᱨᱮᱭᱟᱜ ᱡᱟ ᱦᱮᱱᱟᱜ ᱚᱠᱠᱷᱚᱨ, ᱡᱚᱛᱚ ᱚᱠᱠᱷᱚᱨ ᱡᱩᱫᱤ ᱯᱮ ᱧᱮᱞ ᱯᱮ ᱢᱮᱱᱮᱫ ᱠᱟᱱ ᱠᱷᱟᱱ ᱪᱮᱫ ᱞᱮᱠᱟ ᱛᱮᱵᱚᱱ ᱚᱞᱟ, ᱛᱟᱦᱚᱞᱮ ᱚᱱᱟ ᱵᱷᱤᱰᱤᱭᱳ ᱟᱹᱜᱩ ᱨᱮᱭᱟᱜ ᱤᱧ ᱪᱮᱥᱴᱟᱭᱟ᱾ ᱚᱱᱟ ᱞᱟᱹᱜᱤᱫ ᱛᱮ ᱱᱚᱣᱟ ᱪᱮᱱᱮᱞ ᱚᱵᱚᱥᱥᱳᱭ ᱥᱟᱵᱥᱠᱨᱟᱭᱤᱵ ᱫᱚᱦᱚᱭ ᱛᱟᱵᱚᱱ ᱯᱮ, ᱡᱩᱫᱤ ᱤᱭᱩᱴᱤᱭᱩᱵ ᱨᱮᱯᱮ ᱧᱮᱞᱮᱫ ᱠᱟᱱ ᱠᱷᱟᱱ, ᱟᱨ ᱯᱷᱮᱥᱵᱩᱠ ᱨᱮᱯᱮ ᱧᱮᱞᱮᱫ ᱠᱟᱱ ᱠᱷᱟᱱ ᱯᱷᱚᱞᱳ ᱫᱚᱦᱚᱭ ᱛᱟᱵᱚᱱ ᱯᱮ᱾ ᱛᱟᱦᱚᱞᱮ ᱱᱚᱜᱼᱚᱭ ᱡᱮ ᱥᱟᱵᱥᱠᱨᱟᱭᱤᱵ ᱥᱮ ᱯᱷᱚᱞᱳ ᱫᱚᱦᱚ ᱞᱮᱠᱷᱟᱱ ᱟᱯᱮ ᱱᱚᱣᱟ ᱩᱥᱟᱹᱨᱟ ᱟᱯᱰᱮᱴ ᱵᱷᱤᱰᱤᱭᱳ ᱯᱮ ᱧᱟᱢ ᱛᱟᱵᱚᱱᱟ᱾ ᱟᱨ ᱥᱮ ᱱᱚᱜᱼᱚᱭ ᱡᱮᱧ ᱵᱮᱱᱟᱣᱮᱫ ᱠᱟᱱ ᱢᱚᱱᱳᱵᱚᱞ ᱛᱷᱚᱲᱟ ᱜᱟᱱ ᱵᱟᱹᱲᱛᱤ ᱧᱚᱜᱚᱜᱼᱟ ᱡᱩᱫᱤ ᱥᱟᱵᱥᱠᱨᱟᱭᱤᱵ ᱥᱚᱝᱠᱷᱟ ᱵᱟᱹᱲᱛᱤ ᱞᱮᱱᱠᱷᱟᱱ, ᱥᱮ ᱜᱟᱛᱮ ᱠᱚᱴᱷᱮᱱ ᱦᱚᱸ ᱥᱮᱭᱟᱨ ᱯᱮ ᱡᱟᱛᱮ ᱩᱱᱠᱩ ᱦᱚᱸᱠᱚ ᱵᱟᱰᱟᱭ ᱧᱟᱢ ᱢᱟ᱾ ᱥᱮ ᱱᱚᱝᱠᱟᱱᱟᱜ ᱟᱹᱰᱤ ᱜᱟᱱ ᱤᱱᱯᱷᱚᱨᱢᱮᱥᱚᱱ ᱵᱷᱤᱰᱤᱭᱳ ᱱᱚᱣᱟ ᱪᱮᱱᱮᱞ ᱨᱮᱧ ᱟᱯᱞᱳᱰᱟ, ᱡᱟᱦᱟᱸ ᱫᱚ ᱟᱵᱚᱣᱟᱜ ᱥᱳᱥᱟᱞ ᱥᱮ ᱠᱟᱞᱪᱟᱨ ᱥᱮ ᱟᱹᱰᱤ ᱜᱟᱱ ᱪᱮᱛᱟᱱ ᱛᱮ ᱵᱟᱰᱟᱭ ᱡᱟᱱᱠᱟᱨᱤ ᱦᱮᱱᱟᱜᱼᱟ᱾ ᱚᱱᱟ ᱞᱟᱹᱜᱤᱫ ᱛᱮ ᱚᱵᱚᱥᱥᱳᱭ ᱥᱟᱵᱥᱠᱨᱟᱭᱤᱵ ᱠᱟᱛᱮ ᱜᱟᱛᱮ ᱠᱚᱦᱚᱸ ᱥᱮᱭᱟᱨ ᱠᱚ ᱛᱟᱵᱚᱱ ᱯᱮ ᱡᱟᱛᱮ ᱩᱱᱠᱩ ᱦᱚᱸᱠᱚ ᱵᱟᱰᱟᱭ ᱧᱟᱢ ᱢᱟ᱾ ᱢᱟ ᱛᱟᱦᱚᱞᱮ ᱥᱟᱱᱟᱢ ᱠᱚ